ᱥᱟᱹᱜᱩᱱ ᱡᱚᱦᱟᱨ ᱥᱟᱱᱟᱢ ᱠᱚ ᱯᱷᱮᱥᱵᱩᱠ ᱞᱟᱭᱤᱵᱷ ᱨᱮ᱾ ᱟᱨ ᱛᱮᱦᱮᱧ ᱞᱤᱧ ᱥᱮᱴᱮᱨ ᱟᱠᱟᱱᱟ ᱫᱤᱥᱚᱢ ᱡᱟᱦᱮᱨ ᱜᱟᱲ ᱠᱚᱨᱚᱱᱰᱤ᱾ ᱟᱨ ᱯᱷᱮᱥᱵᱩᱠ, ᱣᱟᱴᱥᱟᱯ, ᱟᱨᱚ ᱟᱭᱢᱟ ᱥᱳᱥᱟᱞ ᱢᱤᱰᱤᱭᱟ ᱨᱮ ᱦᱩᱞᱟᱹ ᱪᱟᱢᱠᱟ ᱟᱠᱟᱱ ᱡᱟᱦᱟᱸ ᱠᱟᱛᱷᱟ, ᱵᱟᱯᱞᱟ ᱨᱮᱱᱟᱝ ᱠᱚ ᱞᱟᱹᱭᱮᱫ, ᱡᱟᱦᱟᱸ ᱢᱩᱨᱢᱩ ᱠᱩᱲᱤ ᱜᱤᱫᱽᱨᱟᱹ ᱟᱨ ᱵᱤᱥᱣᱟᱥ ᱠᱚᱲᱟ ᱜᱤᱫᱽᱨᱟᱹ, ᱡᱟᱦᱟᱸ ᱫᱚ ᱵᱟᱝᱜᱟᱞᱤ ᱠᱚᱲᱟ ᱜᱤᱫᱽᱨᱟᱹ ᱠᱟᱱᱟᱭ᱾ ᱟᱫᱚ ᱚᱱᱟ ᱨᱮᱱᱟᱝ ᱥᱟᱹᱨᱤ ᱪᱮᱫ ᱠᱟᱱᱟ, ᱠᱷᱟᱹᱞᱤ ᱪᱮᱫ ᱠᱟᱱᱟ, ᱚᱱᱟ ᱠᱚ ᱥᱟᱱᱟᱢᱟᱜ ᱵᱟᱲᱟᱭ ᱞᱟᱹᱜᱤᱫ ᱞᱤᱧ ᱥᱮᱴᱮᱨ ᱞᱮᱱᱟ ᱫᱤᱥᱚᱢ ᱡᱟᱦᱮᱨ ᱜᱟᱲ᱾ ᱚᱱᱟ ᱫᱚ ᱟᱞᱮᱭᱟᱜ ᱱᱤᱡᱮᱨ ᱪᱷᱮᱛᱨᱚ ᱠᱟᱱᱟ᱾ ᱟᱹᱞᱤᱧᱟᱜ ᱱᱚᱣᱟ ᱮᱨᱤᱭᱟ ᱨᱮᱫᱚ ᱟᱹᱞᱤᱧᱟᱜ ᱠᱟᱹᱢᱤ ᱦᱚᱨᱟ ᱥᱟᱱᱟᱢᱟᱜ ᱪᱟᱞᱟᱜᱼᱟ, ᱥᱚᱢᱟᱡᱽ ᱥᱟᱶᱛᱟ ᱨᱮᱱᱟᱝ ᱥᱟᱱᱟᱢᱟᱜ ᱫᱩᱲᱩᱵ ᱛᱤᱸᱜᱩ ᱴᱷᱮᱱ ᱠᱷᱚᱱ᱾ ᱟᱫᱚ ᱱᱚᱣᱟ ᱡᱟᱦᱮᱨ ᱜᱟᱲ ᱞᱤᱧ ᱥᱮᱴᱮᱨ ᱞᱮᱱᱟ ᱟᱨ ᱡᱟᱦᱮᱨ ᱜᱟᱲ ᱨᱮ ᱜᱟᱞᱢᱟᱨᱟᱣ ᱦᱩᱭ ᱥᱟᱹᱛ ᱟᱠᱟᱱᱟ᱾ 1-1.5 ᱜᱷᱚᱱᱴᱟ ᱜᱟᱞᱢᱟᱨᱟᱣ ᱦᱩᱭᱱᱟ᱾ ᱟᱨ ᱜᱟᱞᱢᱟᱨᱟᱣ ᱨᱮ ᱡᱟᱦᱟᱸ ᱠᱩᱲᱤ ᱯᱟᱥᱴᱟ ᱨᱮᱱ ᱠᱚ ᱛᱟᱦᱮᱸ ᱟᱨ ᱠᱚᱲᱟ ᱯᱟᱥᱴᱟ ᱨᱮᱱ, ᱩᱱᱠᱤᱱ ᱦᱚᱸ ᱵᱟᱱᱟᱨ ᱟᱹᱜᱩ ᱞᱮᱫ ᱠᱤᱱᱟ᱾ ᱟᱫᱚ ᱛᱮᱠᱷᱟᱨ ᱛᱮᱠᱷᱟᱨ ᱠᱩᱞᱤ ᱠᱟᱛᱮᱫ ᱠᱤ ᱟᱯᱮ ᱛᱮᱦᱮᱧ ᱱᱚᱰᱮ ᱯᱮ ᱵᱩᱠᱤᱝ ᱠᱮᱜᱼᱟ, ᱩᱱ ᱡᱚᱠᱷᱚᱱ ᱢᱟ ᱱᱚᱰᱮ ᱯᱮ ᱞᱟᱹᱭ ᱠᱟᱫᱟ ᱠᱤ ᱢᱩᱨᱢᱩ ᱠᱚᱣᱟᱜ ᱵᱟᱯᱞᱟ ᱦᱩᱭᱩᱜᱼᱟ, ᱟᱫᱚ ᱪᱮᱫ ᱠᱚ? ᱟᱫᱚ ᱩᱱᱠᱩ ᱥᱟᱹᱨᱤ ᱠᱟᱛᱷᱟ ᱩᱱ ᱡᱚᱠᱷᱚᱱ ᱵᱟᱠᱚ ᱞᱟᱹᱭ ᱞᱮᱫᱟ᱾ ᱱᱚᱣᱟ ᱨᱮᱫᱚ ᱫᱤᱥᱚᱢ ᱡᱟᱦᱮᱨ ᱜᱟᱲ ᱫᱚ ᱟᱵᱚ ᱫᱚᱵᱚᱱ ᱵᱟᱲᱟᱭᱟ, ᱡᱟᱦᱟᱸ ᱜᱮ ᱱᱚᱣᱟ ᱢᱮᱱᱴᱮᱱᱮᱱᱥ ᱞᱟᱹᱜᱤᱫ, ᱮᱱᱠᱷᱟᱱ ᱚᱱᱟ ᱞᱟᱹᱜᱤᱫ ᱛᱮ ᱡᱟᱦᱟᱸ ᱜᱮ ᱱᱚᱰᱮ ᱦᱚᱞ ᱠᱚ ᱢᱮᱱᱟᱜᱼᱟ, ᱱᱚᱣᱟ ᱠᱚ ᱱᱟᱯᱟᱭ ᱛᱟᱦᱮᱱ ᱢᱟ ᱞᱟᱹᱜᱤᱫ ᱛᱮᱜᱮ ᱯᱟᱨᱴᱤ ᱥᱟᱴᱤ, ᱵᱩᱠᱤᱝ, ᱵᱟᱨᱛᱷᱰᱮ, ᱥᱟᱱᱟᱢᱟᱜ ᱵᱟᱨᱛᱷᱰᱮ ᱨᱮ ᱮᱢᱚᱜᱼᱟ᱾ ᱟᱫᱚ ᱱᱚᱰᱮ ᱫᱚ ᱱᱚᱣᱟ ᱫᱚ ᱵᱟᱝ ᱞᱟᱹᱭᱚᱜ ᱠᱟᱱᱟ ᱠᱤ ᱫᱤᱥᱚᱢ ᱡᱟᱦᱮᱨ ᱜᱟᱲ ᱦᱚᱸ ᱡᱟᱦᱟᱸᱭ ᱠᱚ ᱩᱭᱦᱟᱹᱨᱮᱫ ᱠᱤ ᱫᱤᱥᱚᱢ ᱡᱟᱦᱮᱨ ᱜᱟᱲ ᱨᱮ ᱵᱟᱯᱞᱟ ᱦᱚᱪᱚᱭᱮᱫ ᱠᱟᱱᱟ, ᱵᱟᱝ ᱜᱮ᱾ ᱫᱩᱥᱨᱟᱹ ᱠᱟᱛᱷᱟ, ᱱᱩᱠᱩ ᱫᱚ ᱥᱟᱱᱛᱟᱲ ᱫᱚᱠᱚ ᱵᱟᱝ ᱠᱟᱱᱟ᱾ ᱱᱩᱠᱩ ᱫᱚ ᱟᱵᱚ ᱟᱹᱫᱤᱵᱟᱹᱥᱤ ᱨᱮᱜᱮ ᱢᱟᱦᱞᱮ ᱥᱚᱢᱟᱡᱽ ᱨᱮᱱ ᱢᱩᱨᱢᱩ ᱠᱟᱱᱟ ᱠᱚ, ᱴᱷᱤᱠ ᱜᱮᱭᱟ? ᱱᱩᱠᱤᱱ ᱫᱚ ᱥᱟᱱᱛᱟᱲ ᱢᱩᱨᱢᱩ ᱫᱚᱠᱚ ᱵᱟᱝ ᱠᱟᱱᱟ᱾ ᱡᱟᱦᱟᱸ ᱢᱩᱨᱢᱩ ᱢᱮᱱᱛᱮ ᱜᱮ ᱱᱟᱦᱟᱜ ᱠᱤ ᱥᱟᱱᱛᱟᱲ ᱮᱱᱟᱭ, ᱵᱟᱝ ᱜᱮ᱾ ᱱᱩᱠᱩ ᱫᱚ ᱥᱟᱱᱛᱟᱲ ᱢᱩᱨᱢᱩ ᱫᱚᱠᱚ ᱵᱟᱝ ᱠᱟᱱᱟ, ᱱᱩᱠᱩ ᱫᱚ ᱢᱟᱦᱞᱮ ᱢᱩᱨᱢᱩ ᱠᱟᱱᱟ ᱠᱚ᱾ ᱟᱨ ᱱᱩᱠᱩ ᱫᱚ ᱟᱵᱚ ᱯᱩᱨᱵᱤ ᱥᱤᱝᱵᱷᱩᱢ ᱨᱮᱱᱟᱜ ᱢᱚᱥᱟᱵᱚᱱᱤ ᱨᱮᱱᱟᱝ ᱞᱟᱹᱴᱤᱭᱟᱹ ᱟᱹᱛᱩ ᱨᱮᱱ ᱠᱟᱱᱟ ᱠᱚ᱾ ᱟᱨ ᱚᱸᱰᱮ ᱦᱚᱸ ᱞᱟᱹᱴᱤᱭᱟᱹ ᱢᱟᱹᱡᱷᱤ ᱵᱟᱵᱟ ᱮᱠᱫᱚᱢ ᱱᱩᱠᱩᱭ ᱵᱟᱦᱨᱮ ᱟᱠᱟᱫ ᱠᱚᱣᱟ᱾ ᱱᱩᱠᱩᱣᱟᱜ ᱱᱚᱝᱠᱟᱱᱟᱜ ᱠᱟᱹᱭ ᱛᱮᱜᱮ, ᱱᱩᱠᱩᱣᱟᱜ ᱵᱟᱹᱲᱤᱡ ᱠᱟᱹᱭ ᱠᱷᱟᱹᱛᱤᱨ ᱛᱮ ᱩᱱᱠᱩ ᱫᱚ ᱢᱤᱫ ᱪᱟᱨᱮᱡ ᱮ ᱥᱟᱦᱟ ᱟᱠᱟᱫ ᱠᱚᱣᱟ᱾ ᱟᱵᱚ ᱟᱹᱫᱤᱵᱟᱹᱥᱤ ᱢᱟᱦᱞᱮ ᱥᱚᱢᱟᱡᱽ ᱨᱮᱱ ᱵᱮᱵᱚᱥᱛᱷᱟ ᱢᱮᱱᱟᱜᱼᱟ, ᱡᱟᱦᱟᱸ ᱥᱟᱢᱟᱡᱤᱠ ᱵᱮᱵᱚᱥᱛᱷᱟ, ᱚᱱᱟ ᱵᱮᱵᱚᱥᱛᱷᱟ ᱛᱮ, ᱢᱟᱹᱡᱷᱤ ᱯᱟᱨᱜᱟᱱᱟ ᱵᱮᱵᱚᱥᱛᱷᱟ ᱛᱮ ᱩᱱᱠᱩ ᱫᱚᱠᱚ ᱥᱟᱦᱟ ᱟᱠᱟᱫ ᱠᱚᱣᱟ᱾ ᱟᱨ ᱩᱱᱠᱩ ᱫᱚ ᱱᱚᱝᱠᱟ ᱜᱮ ᱢᱤᱫ ᱪᱟᱨᱮᱡ ᱠᱚ ᱥᱟᱦᱟ ᱟᱠᱟᱫ ᱠᱚᱣᱟ ᱱᱩᱠᱩᱣᱟᱜ ᱱᱚᱝᱠᱟ ᱠᱟᱹᱭ ᱛᱮᱜᱮ᱾ ᱟᱫᱚ ᱚᱱᱟ ᱫᱚ ᱡᱚᱛᱚ ᱦᱚᱲ ᱵᱟᱲᱟᱭ ᱫᱚᱨᱠᱟᱨᱚᱜ ᱠᱟᱱᱟ᱾ ᱫᱤᱥᱚᱢ ᱡᱟᱦᱮᱨ ᱜᱟᱲ ᱫᱚ ᱢᱤᱫᱴᱤᱡ ᱛᱷᱟᱱ ᱠᱟᱱᱟ᱾ ᱱᱚᱰᱮ ᱫᱚ ᱦᱚᱲ ᱵᱟᱯᱞᱟ ᱫᱚ ᱵᱟᱠᱚ ᱵᱟᱯᱞᱟᱜᱼᱟ, ᱪᱮ ᱫᱤᱥᱚᱢ ᱡᱟᱦᱮᱨ ᱜᱟᱲ ᱛᱷᱟᱱ ᱫᱚ ᱵᱟᱭ ᱵᱟᱯᱞᱟ ᱠᱚᱣᱟ, ᱱᱚᱰᱮ ᱠᱚᱢᱤᱴᱤ ᱫᱚ ᱵᱟᱭ ᱵᱟᱯᱞᱟ ᱠᱚᱣᱟ᱾ ᱱᱚᱰᱮ ᱫᱚ ᱦᱚᱲ ᱮᱴᱟᱜ ᱨᱮ ᱟᱠᱚᱣᱟᱜ ᱵᱟᱯᱞᱟ ᱠᱟᱛᱮ ᱠᱚ ᱦᱤᱡᱩᱜᱼᱟ, ᱱᱚᱰᱮ ᱟᱠᱚᱣᱟᱜ ᱯᱟᱨᱴᱤ ᱠᱚ ᱮᱢᱟ, ᱱᱚᱰᱮ ᱡᱚᱢ ᱧᱩ ᱥᱟᱱᱟᱢ ᱞᱮᱠᱟᱱᱟᱜ ᱠᱚ ᱮᱢᱟ᱾ ᱛᱚ ᱫᱤᱥᱚᱢ ᱡᱟᱦᱮᱨ ᱜᱟᱲ ᱫᱚ ᱵᱟᱭ ᱵᱟᱯᱞᱟ ᱠᱚᱣᱟ᱾ ᱡᱟᱦᱟᱸᱭ ᱦᱚᱲ ᱠᱚ ᱠᱤᱪᱷᱩ ᱜᱟᱱ ᱮᱰᱤᱴ ᱵᱟᱲᱟ ᱠᱟᱛᱮ ᱢᱮᱥᱮᱡᱽ ᱨᱮᱠᱚ ᱰᱟᱞᱟᱣᱮᱫ ᱛᱟᱦᱮᱱ ᱭᱟ ᱯᱳᱥᱴ ᱮᱫᱟ ᱠᱚ ᱫᱤᱥᱚᱢ ᱡᱟᱦᱮᱨ ᱜᱟᱲ ᱮ ᱵᱟᱯᱞᱟ ᱦᱚᱪᱚᱭᱮᱫ ᱠᱚᱣᱟ, ᱟᱹᱫᱤᱵᱟᱹᱥᱤ ᱤᱱᱴᱟᱨᱠᱟᱥᱴ ᱮ ᱢᱮᱨᱮᱡᱽ ᱦᱚᱪᱚᱭᱮᱫ ᱠᱚᱣᱟ, ᱚᱱᱟ ᱫᱚ ᱢᱤᱫᱴᱤᱡ ᱜᱟᱞᱟᱛ ᱫᱷᱟᱨᱚᱱᱟ ᱠᱟᱱᱟ, ᱵᱤᱪᱟᱨ ᱠᱟᱱᱟ, ᱚᱠᱚᱭ ᱦᱚᱲ ᱠᱚᱣᱟᱜ ᱵᱟᱹᱧ ᱢᱮᱱ ᱫᱟᱲᱮᱭᱟᱜᱼᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ, ᱫᱤᱥᱚᱢ ᱡᱟᱦᱮᱨ ᱜᱟᱲ ᱫᱚ ᱢᱤᱫ ᱡᱟᱭᱜᱟ ᱛᱟᱵᱚᱱ ᱢᱮᱱᱟᱜᱼᱟ, ᱡᱟᱦᱟᱸ ᱡᱟᱭᱜᱟ ᱟᱹᱵᱤᱱ ᱫᱮᱠᱷᱟᱣ ᱟᱵᱮᱱ ᱠᱤᱪᱷᱩ ᱜᱷᱟᱹᱲᱤᱡ ᱠᱷᱟᱱ ᱜᱮ ᱚᱱᱛᱮᱧ ᱤᱫᱤ ᱯᱮᱭᱟ᱾ ᱟᱨ ᱡᱟᱦᱟᱸ ᱫᱚᱵᱚᱱ ᱧᱮᱞ ᱫᱟᱲᱮᱭᱟᱜᱼᱟ, ᱱᱚᱣᱟ ᱯᱟᱥᱴᱟ ᱫᱚ ᱡᱟᱦᱮᱨ ᱛᱷᱟᱱ ᱠᱟᱱᱟ, ᱡᱟᱦᱟᱸ ᱯᱟᱥᱴᱟ ᱨᱮᱵᱚᱱ ᱵᱚᱸᱜᱟ ᱵᱩᱨᱩᱜᱼᱟ, ᱚᱱᱟ ᱡᱟᱭᱜᱟᱧ ᱤᱫᱤ ᱠᱚᱣᱟ, ᱡᱟᱦᱟᱸ ᱨᱮ ᱵᱟᱯᱞᱟ ᱨᱮᱱᱟᱝ ᱯᱟᱨᱴᱤ, ᱵᱟᱨᱛᱷᱰᱮ ᱨᱮᱱᱟᱝ ᱯᱟᱨᱴᱤ ᱥᱮ ᱟᱭᱢᱟ ᱜᱟᱱ ᱟᱨᱚ ᱯᱟᱨᱴᱤ ᱥᱟᱨᱴᱤ ᱠᱚ ᱦᱩᱭᱩᱜᱼᱟ᱾ ᱟᱫᱚ ᱡᱟᱦᱟᱸ ᱟᱸᱪᱷᱟᱞ ᱞᱟᱜᱟᱜ ᱠᱟᱱᱟ ᱫᱤᱥᱚᱢ ᱡᱟᱦᱮᱨ ᱜᱟᱲ ᱨᱮ, ᱚᱱᱟ ᱫᱚ ᱮᱠᱫᱚᱢ ᱵᱮᱵᱩᱱᱤᱭᱟᱫᱤ ᱜᱮᱭᱟ ᱠᱤ ᱫᱤᱥᱚᱢ ᱡᱟᱦᱮᱨ ᱜᱟᱲ ᱫᱚ ᱚᱠᱚᱭ ᱦᱚᱸ ᱵᱟᱭ ᱵᱟᱯᱞᱟ ᱠᱚᱣᱟ᱾ ᱱᱩᱭ ᱫᱚ ᱠᱳᱱᱳ ᱢᱟᱹᱡᱷᱤ ᱥᱮ ᱱᱚᱰᱮ ᱫᱚ ᱱᱟᱭᱠᱮ ᱥᱮ ᱯᱟᱨᱟᱱᱤᱠ, ᱜᱚᱰᱮᱛ ᱫᱚ ᱱᱩᱠᱤᱱ ᱫᱚ ᱵᱟᱝ ᱠᱟᱱᱟ ᱠᱚ᱾ ᱱᱚᱰᱮ ᱫᱚ ᱧᱮᱧᱮᱞᱤᱭᱟᱹ ᱦᱚᱲ ᱢᱮᱱᱟᱜ ᱠᱚᱣᱟ, ᱟᱵᱚᱨᱮᱱ ᱜᱮ ᱦᱚᱲ ᱢᱮᱱᱟᱜ ᱠᱚᱣᱟ᱾ ᱟᱨ ᱱᱚᱣᱟ ᱫᱚ ᱢᱤᱫᱴᱤᱡ ᱦᱚᱞ ᱠᱟᱱᱟ, ᱡᱟᱦᱟᱸ ᱨᱮ ᱟᱵᱚ ᱢᱤᱫ ᱵᱟᱨ ᱯᱩᱭᱥᱟᱹ ᱴᱟᱠᱟ ᱠᱟᱢᱟᱜ ᱛᱮ ᱱᱚᱰᱮ ᱮᱡᱩᱠᱮᱥᱚᱱ ᱥᱚᱝᱥᱛᱷᱟ ᱪᱟᱞᱟᱜ ᱠᱟᱱᱟ, ᱱᱚᱰᱮ ᱦᱚᱲ ᱠᱚ ᱯᱟᱲᱦᱟᱜᱼᱟ, ᱟᱹᱰᱤᱜᱟᱱ ᱡᱤᱱᱤᱥ ᱚᱱᱟ ᱞᱟᱹᱜᱤᱫ ᱛᱮ, ᱱᱚᱣᱟ ᱢᱮᱱᱴᱮᱱᱮᱱᱥ ᱞᱟᱹᱜᱤᱫ ᱛᱮ ᱱᱚᱰᱮ ᱠᱷᱚᱱ ᱟᱭ ᱩᱯᱟᱹᱭᱟ᱾ ᱱᱚᱣᱟ ᱵᱮᱠᱟᱨ ᱡᱤᱱᱤᱥ ᱯᱟᱲᱟᱣ ᱞᱮᱱᱟ, ᱱᱚᱣᱟ ᱡᱟᱭᱜᱟ ᱠᱚ ᱱᱟᱯᱟᱭ ᱥᱟᱺᱦᱤᱡ ᱤᱭᱩᱡᱩᱣᱟᱞ ᱵᱮᱱᱟᱣ ᱠᱷᱟᱹᱛᱤᱨ ᱛᱮ ᱱᱚᱣᱟ ᱫᱚ ᱫᱤᱥᱟᱹ ᱦᱩᱫᱤᱥ ᱮᱱᱟ᱾ ᱟᱫᱚ ᱚᱱᱟᱛᱮ ᱫᱤᱥᱚᱢ ᱡᱟᱦᱮᱨ ᱜᱟᱲ ᱫᱚ ᱵᱟᱭ ᱵᱟᱯᱞᱟ ᱠᱚᱣᱟ᱾ ᱫᱤᱥᱚᱢ ᱡᱟᱦᱮᱨ ᱜᱟᱲ ᱫᱚ ᱢᱤᱫᱴᱤᱡ ᱥᱟᱢᱟᱡᱤᱠ ᱴᱷᱟᱶ ᱠᱟᱱᱟ᱾ ᱥᱟᱢᱟᱡᱤᱠ ᱴᱷᱟᱶ ᱨᱮᱫᱚ ᱟᱵᱚᱣᱟᱜ ᱥᱟᱱᱟᱢᱟᱜ ᱞᱮᱠᱟᱱᱟᱜ ᱡᱟᱦᱟᱸ ᱡᱟᱦᱮᱨ ᱜᱟᱲ ᱠᱚ ᱢᱮᱱᱟᱜᱼᱟ, ᱱᱚᱣᱟ ᱠᱚ ᱢᱮᱱᱴᱮᱱᱮᱱᱥ ᱦᱩᱭᱩᱜᱼᱟ᱾ ᱚᱱᱟ ᱞᱟᱹᱜᱤᱫ ᱛᱮ ᱯᱩᱭᱥᱟᱹ ᱴᱟᱠᱟ ᱠᱚ ᱡᱟᱴᱟᱜ ᱡᱟᱣᱨᱟᱜ ᱛᱮ ᱱᱚᱣᱟ ᱦᱚᱞ ᱠᱟᱱᱟ, ᱴᱷᱤᱠ ᱜᱮᱭᱟ, ᱱᱚᱣᱟ ᱦᱚᱞ ᱠᱟᱱᱟ᱾ ᱟᱫᱚ ᱱᱚᱰᱮ ᱡᱟᱦᱟᱸᱭ ᱠᱚ ᱢᱮᱱᱟᱜ, ᱱᱩᱠᱩ ᱫᱚ ᱥᱟᱱᱛᱟᱲ ᱦᱚᱸᱠᱚ ᱵᱟᱝ ᱠᱟᱱᱟ, ᱱᱩᱠᱩ ᱫᱚ ᱢᱟᱦᱞᱮ ᱠᱟᱱᱟ ᱠᱚ, ᱡᱟᱦᱟᱸ ᱢᱩᱨᱢᱩ ᱠᱚ ᱞᱟᱹᱭᱩᱜ ᱠᱟᱱᱟ ᱱᱟᱦᱟᱜ ᱠᱩᱲᱤ ᱜᱤᱫᱽᱨᱟᱹ ᱛᱮᱠᱚ, ᱩᱱᱠᱩ ᱥᱟᱶ ᱜᱟᱞᱢᱟᱨᱟᱣ ᱡᱚᱠᱷᱚᱱ ᱞᱟᱹᱭᱱᱟ, ᱟᱫᱚ ᱱᱩᱠᱩ ᱫᱚᱠᱚ ᱢᱟᱦᱞᱮ ᱠᱟᱱᱟ, ᱢᱟᱦᱞᱮ ᱢᱩᱨᱢᱩ ᱠᱟᱱᱟ ᱠᱚ᱾ ᱟᱨ ᱱᱩᱠᱩ ᱫᱚ ᱮᱴᱟᱜ ᱨᱮᱱ ᱫᱚ ᱵᱟᱝᱟ, ᱟᱵᱚ ᱯᱩᱨᱵᱤ ᱥᱤᱝᱵᱷᱩᱢ ᱨᱮᱱᱟᱜ ᱢᱚᱥᱟᱵᱚᱱᱤ ᱨᱮᱱᱟᱜ ᱞᱟᱹᱴᱤᱭᱟᱹ ᱟᱹᱛᱩ ᱨᱮᱱ ᱠᱟᱱᱟ ᱠᱚ᱾ ᱟᱨ ᱞᱟᱹᱴᱤᱭᱟᱹ ᱟᱹᱛᱩ ᱢᱟᱹᱡᱷᱤ ᱵᱟᱵᱟ ᱫᱚ ᱱᱩᱠᱩᱣᱟᱜ ᱠᱟᱹᱭ ᱠᱟᱨᱚᱱ ᱛᱮᱜᱮ ᱢᱤᱫ ᱪᱟᱨᱮᱡ ᱮ ᱥᱟᱦᱟ ᱟᱠᱟᱫ ᱠᱚᱣᱟ, ᱡᱟᱦᱟᱸ ᱠᱟᱨᱚᱱ ᱛᱮ ᱱᱩᱠᱩ ᱫᱚ ᱱᱟᱞᱦᱟ ᱛᱩᱢᱟᱹᱞ ᱞᱟᱹᱜᱤᱫ ᱵᱟᱡᱟᱨ ᱥᱮᱫ ᱠᱚ ᱦᱮᱡ ᱟᱠᱟᱱᱟ᱾ ᱟᱨ ᱵᱟᱡᱟᱨ ᱨᱮᱜᱮ ᱱᱩᱱᱟᱹᱜ ᱫᱤᱱ ᱠᱚ ᱛᱟᱦᱮᱸᱭᱮᱱᱟ, ᱱᱟᱞᱦᱟ ᱛᱩᱢᱟᱹᱞ ᱠᱟᱛᱮᱫ ᱟᱭ ᱩᱯᱥᱟᱹᱞ ᱠᱟᱛᱮᱫ ᱠᱚ ᱟᱹᱥᱩᱞᱚᱜ ᱠᱟᱱᱟ᱾ ᱟᱨ ᱱᱟᱯᱟᱭ ᱛᱮᱜᱮ ᱩᱱᱠᱩᱣᱟᱜ ᱫᱤᱱᱪᱟᱨᱭᱟ ᱪᱟᱞᱟᱜ ᱠᱟᱱᱟ᱾ ᱟᱫᱚ ᱱᱚᱝᱠᱟ ᱦᱚᱸ ᱠᱷᱚᱵᱚᱨ ᱛᱮ ᱟᱸᱡᱚᱢᱚᱜ ᱠᱟᱱᱟ, ᱩᱱᱤ ᱡᱮ ᱠᱩᱲᱤ ᱟᱭᱳ ᱫᱚ ᱢᱤᱫ ᱵᱟᱝᱜᱟᱞᱤ, ᱟᱡ ᱦᱚᱸ ᱢᱤᱫᱴᱤᱡ ᱵᱟᱝᱜᱟᱞᱤ ᱠᱩᱲᱤ ᱠᱟᱱ ᱜᱮᱭᱟ, ᱞᱟᱹᱭ ᱟᱠᱚ ᱵᱟᱝᱜᱟᱞ ᱥᱮᱱᱤᱡ ᱠᱩᱲᱤ ᱠᱟᱱᱟᱭ᱾ ᱟᱫᱚ ᱵᱟᱝᱜᱟᱞᱤ ᱠᱟᱱᱟᱭ ᱥᱮ ᱵᱟᱝᱟ, ᱚᱱᱟ ᱢᱟ ᱟᱠᱚ ᱚᱲᱟᱜ ᱦᱚᱲ ᱜᱮᱠᱚ ᱞᱟᱹᱭᱮᱜᱼᱟ, ᱩᱱᱠᱩ ᱡᱟᱦᱟᱸᱭ ᱟᱡ ᱠᱟᱠᱟ ᱛᱮᱠᱚ ᱠᱚ ᱦᱮᱡ ᱞᱮᱱᱟ ᱛᱟᱦᱮᱸᱫ, ᱠᱩᱲᱤ ᱟᱡ ᱠᱟᱠᱟ ᱛᱮᱠᱚ᱾ ᱟᱫᱚ ᱩᱱᱠᱩ ᱠᱚ ᱞᱟᱹᱭ ᱜᱮ ᱵᱟᱝᱜᱮ, ᱤᱱᱴᱟᱨᱠᱟᱥᱴ ᱢᱮᱨᱮᱡᱽ, ᱚᱞᱨᱮᱰᱤ ᱟᱡ ᱵᱟᱵᱟ ᱦᱚᱸ ᱤᱱᱴᱟᱨᱠᱟᱥᱴ ᱜᱮ ᱢᱮᱨᱮᱡᱽ ᱟᱠᱟᱫᱼᱟᱭ᱾ ᱚᱱᱟ ᱠᱷᱟᱹᱛᱤᱨ ᱛᱮ ᱱᱤᱛᱚᱜ ᱠᱩᱲᱤ ᱦᱚᱸ ᱚᱞᱨᱮᱰᱤ ᱫᱤᱞᱞᱤ ᱠᱷᱚᱱ ᱠᱚᱱᱵᱷᱮᱱᱴ ᱥᱠᱩᱞ ᱠᱷᱚᱱ ᱠᱤᱱ ᱯᱟᱲᱦᱟᱣ ᱟᱠᱟᱱᱟ, ᱠᱚᱲᱟ ᱟᱨ ᱠᱩᱲᱤ ᱢᱮᱱᱟᱜ ᱠᱤᱱᱟ, ᱵᱟᱨ ᱵᱚᱭᱦᱟ ᱢᱮᱱᱟᱜ ᱠᱤᱱᱟ᱾ ᱟᱨ ᱱᱩᱠᱤᱱ ᱠᱚᱲᱟ ᱥᱟᱶ, ᱵᱟᱝᱜᱟᱞᱤ ᱠᱚᱲᱟ ᱥᱟᱶ ᱢᱟᱲᱟᱝ ᱠᱷᱚᱱ ᱜᱮ ᱛᱟᱭ ᱱᱟᱯᱟᱭ ᱥᱟᱹᱜᱟᱹᱭ ᱛᱟᱦᱮᱸᱜᱼᱟ᱾ ᱟᱨ ᱵᱟᱞᱚᱠ ᱠᱩᱲᱤ ᱜᱤᱫᱽᱨᱟᱹ ᱠᱟᱱᱟᱭ, ᱵᱩᱡᱷᱟᱹᱜ ᱠᱩᱲᱤ ᱜᱤᱫᱽᱨᱟᱹ ᱠᱟᱱᱟᱭ᱾ ᱟᱫᱚ ᱩᱱᱤ ᱫᱚ ᱩᱱᱤ ᱥᱟᱶ ᱜᱮ ᱛᱟᱦᱮᱸ ᱟᱠᱟᱱᱟᱭ, ᱵᱟᱠᱚ ᱢᱮᱱᱟ ᱞᱤᱵᱷ ᱤᱱ ᱨᱤᱞᱮᱥᱚᱱ᱾ ᱱᱮᱛᱟᱨ ᱢᱟ ᱟᱵᱚ ᱱᱚᱣᱟ ᱟᱹᱫᱤᱵᱟᱹᱥᱤ ᱨᱮᱦᱚᱸ ᱞᱤᱵᱷ ᱤᱱ ᱨᱤᱞᱮᱥᱚᱱ ᱪᱟᱞᱟᱜ ᱠᱟᱱᱟ᱾ ᱟᱫᱚ ᱩᱱᱤ ᱫᱚ ᱤᱱᱴᱟᱨᱠᱟᱥᱴ ᱢᱮᱨᱮᱡᱽ, ᱞᱤᱵᱷ ᱤᱱ ᱨᱤᱞᱮᱥᱚᱱ ᱨᱮ ᱛᱟᱦᱮᱸ ᱞᱮᱱᱟᱭ᱾ ᱱᱚᱜᱼᱚᱭ ᱵᱚᱱ ᱧᱮᱞᱟ ᱪᱮᱫ ᱞᱮᱠᱟ ᱱᱚᱣᱟ ᱫᱚ ᱵᱷᱟᱸᱜᱩᱲ ᱟᱠᱟᱱᱟ, ᱵᱟᱯᱞᱟ ᱫᱚ ᱮᱠᱫᱚᱢ ᱵᱷᱟᱸᱜᱩᱲ ᱟᱠᱟᱱᱟ, ᱵᱟᱯᱞᱟ ᱫᱚ ᱮᱠᱫᱚᱢ ᱢᱟᱹᱡᱷᱤ ᱥᱟᱢᱟᱡᱤᱠ ᱵᱮᱵᱚᱥᱛᱷᱟ ᱫᱚ᱾ ᱟᱫᱚ ᱱᱚᱣᱟ ᱢᱟᱦᱞᱮ ᱥᱚᱢᱟᱡᱽ ᱨᱮᱱᱟᱜ ᱠᱟᱱᱟ ᱛᱟᱵᱚᱱ, ᱟᱵᱚᱨᱮᱱ ᱢᱟᱦᱞᱮ ᱥᱚᱢᱟᱡᱽ ᱨᱮᱱᱟᱜ ᱠᱟᱱᱟ᱾ ᱟᱫᱚ ᱩᱱᱠᱩ ᱥᱟᱶ ᱦᱚᱸ ᱜᱟᱞᱢᱟᱨᱟᱣ ᱦᱩᱭᱱᱟ, ᱞᱟᱹᱴᱷᱤᱭᱟᱹ ᱜᱚᱨᱟᱢ ᱨᱤᱱ ᱦᱚᱯᱚᱱ ᱠᱚ ᱥᱟᱶ ᱦᱚᱸ ᱜᱟᱞᱢᱟᱨᱟᱣ ᱦᱩᱭᱱᱟ᱾ ᱩᱱᱠᱩ ᱠᱚ ᱞᱟᱹᱭ ᱠᱮᱫ ᱜᱮ ᱵᱟᱝᱟ, ᱱᱩᱠᱩ ᱫᱚᱠᱚ ᱵᱷᱩᱞ ᱟᱠᱟᱜᱼᱟ, ᱚᱱᱟ ᱛᱮᱜᱮ ᱱᱩᱠᱩ ᱫᱚ ᱟᱹᱛᱩ ᱴᱚᱞᱟ ᱨᱮᱫᱚ ᱱᱚᱣᱟ ᱠᱚ ᱵᱟᱝ ᱠᱚ ᱠᱟᱹᱢᱤ ᱫᱟᱲᱮᱭᱟᱜ ᱠᱟᱱᱟ᱾ ᱟᱨ ᱱᱩᱠᱩ ᱫᱚ ᱚᱱᱟ ᱠᱷᱟᱹᱛᱤᱨ ᱜᱮ ᱛᱮᱦᱮᱧ ᱟᱠᱚ ᱦᱟᱱᱮ ᱵᱟᱡᱟᱨ ᱥᱮᱫ ᱨᱮ ᱱᱚᱝᱠᱟ ᱠᱟᱛᱮ ᱠᱚ ᱠᱟᱹᱢᱤᱭᱮᱫ ᱛᱟᱦᱮᱸᱫ᱾ ᱟᱫᱚ ᱚᱱᱟ ᱦᱚᱸ ᱵᱟᱠᱚ ᱢᱮᱱᱟ, ᱜᱟᱹᱞᱤᱢ ᱡᱩᱫᱤᱢ ᱠᱟᱹᱢᱤᱭᱟ, ᱚᱱᱟ ᱫᱚ ᱥᱟᱢᱱᱮ ᱚᱰᱚᱠᱚᱜ ᱜᱮᱭᱟ᱾ ᱟᱫᱚ ᱚᱰᱚᱠ ᱮᱱᱟ ᱟᱨ ᱚᱰᱚᱠ ᱠᱟᱛᱮ ᱱᱚᱜᱼᱚᱭ ᱱᱟᱦᱟᱜ ᱵᱚᱱ, ᱱᱚᱣᱟ ᱵᱟᱯᱞᱟ ᱫᱚ ᱵᱷᱟᱸᱜᱩᱲ ᱮᱱᱟ ᱛᱟᱠᱚ᱾ ᱟᱹᱰᱤ ᱡᱮᱛᱮ ᱦᱚᱲ ᱜᱮ ᱟᱨ ᱯᱷᱮᱥᱵᱩᱠ, ᱤᱭᱩᱴᱤᱭᱩᱵᱽ ᱨᱮ ᱡᱟᱦᱟᱸᱭ ᱵᱚᱱ ᱞᱟᱹᱭᱮᱫ ᱛᱟᱦᱮᱸᱫ ᱪᱮ ᱦᱳᱣᱟᱴᱥᱮᱯ ᱠᱚᱨᱮ, ᱤᱭᱩᱱᱤᱵᱷᱟᱨᱥᱤᱴᱤ, ᱦᱳᱣᱟᱴᱥᱮᱯ ᱤᱭᱩᱱᱤᱵᱷᱟᱨᱥᱤᱴᱤ ᱨᱮ ᱡᱟᱦᱟᱸ ᱩᱞᱴᱟᱹ ᱥᱤᱫᱷᱟᱹ ᱵᱚᱱ ᱵᱟᱭᱟᱱ ᱵᱟᱡᱤᱭᱮᱫ ᱛᱟᱦᱮᱸᱫ, ᱚᱱᱟ ᱫᱚ ᱤᱧ ᱫᱩᱧ ᱢᱮᱱᱟ ᱟᱹᱰᱤ ᱦᱚᱨᱚᱵᱚᱨᱚ ᱡᱟᱦᱟᱱᱟᱜ ᱡᱤᱱᱤᱥ ᱵᱟᱝ ᱟᱲᱟᱜ ᱠᱟᱛᱮᱫ ᱠᱚᱢ ᱥᱮ ᱠᱚᱢ ᱟᱵᱚ ᱧᱮᱞ ᱢᱟ ᱡᱮ ᱚᱱᱟ ᱥᱩᱨ ᱠᱚᱨᱮᱱ ᱡᱟᱦᱟᱸᱭ ᱠᱚ ᱯᱷᱳᱱ ᱨᱮ ᱢᱮᱱᱟᱜ ᱠᱚᱣᱟ, ᱜᱟᱞᱢᱟᱨᱟᱜ ᱢᱟᱵᱚᱱ᱾ ᱦᱟᱢᱮᱥᱟ ᱜᱮ ᱡᱮᱛᱮ ᱦᱚᱲ ᱠᱚᱲᱟ ᱴᱷᱮᱱ ᱜᱤᱧ ᱱᱮᱦᱚᱨ ᱟᱠᱟᱫ ᱠᱤ ᱵᱷᱟᱹᱭ ᱟᱯᱮ ᱜᱟᱞᱢᱟᱨᱟᱜ ᱯᱮ, ᱜᱟᱞᱢᱟᱨᱟᱣ ᱠᱟᱛᱮ ᱠᱩᱞᱤ ᱠᱚᱯᱮ, ᱜᱟᱞᱢᱟᱨᱟᱜ ᱯᱮ᱾ ᱟᱫᱚ ᱟᱵᱚᱨᱮᱱ ᱠᱚᱲᱟ ᱦᱚᱸᱠᱚ ᱵᱷᱩᱞᱟ᱾ ᱟᱫᱚ ᱫᱤᱥᱚᱢ ᱡᱟᱦᱮᱨ ᱜᱟᱲ ᱠᱮ ᱯᱩᱨᱟᱹ ᱩᱞᱴᱟᱹ ᱥᱤᱫᱷᱟᱹ ᱠᱚ ᱥᱳᱥᱟᱞ ᱢᱤᱰᱤᱭᱟ ᱨᱮ ᱠᱚᱢᱮᱱᱴ ᱪᱟᱞᱟᱜ ᱠᱟᱱᱟ᱾ ᱫᱤᱥᱚᱢ ᱡᱟᱦᱮᱨ ᱜᱟᱲ ᱫᱚ ᱠᱳᱱᱳ ᱵᱮᱠᱛᱤ ᱛᱷᱚᱲᱤ ᱠᱟᱱᱟᱭ, ᱚᱱᱟ ᱥᱚᱢᱟᱡᱽ ᱨᱮᱱᱟᱝ ᱠᱟᱱᱟ᱾ ᱦᱮᱸ, ᱚᱸᱰᱮ ᱥᱚᱢᱟᱡᱽ ᱨᱮᱱᱟᱝ ᱠᱟᱱᱟ, ᱮᱱᱠᱷᱟᱱ ᱚᱸᱰᱮ ᱡᱩᱫᱤ ᱵᱟᱹᱲᱤᱡ ᱦᱩᱭᱩᱜᱼᱟ, ᱮᱱᱠᱷᱟᱱ ᱥᱚᱢᱟᱡᱟᱜ ᱜᱮ ᱵᱟᱹᱲᱤᱡ ᱦᱩᱭᱩᱜᱼᱟ᱾ ᱮᱱᱠᱷᱟᱱ ᱫᱤᱥᱚᱢ ᱡᱟᱦᱮᱨ ᱜᱟᱲ ᱫᱚ ᱟᱹᱰᱤ ᱨᱩᱠᱷᱟᱹ ᱫᱚᱦᱚ ᱦᱩᱭᱩᱜᱼᱟ ᱡᱮᱛᱮ ᱞᱟᱹᱜᱤᱫ ᱜᱮ᱾ ᱦᱮᱸ, ᱱᱚᱰᱮ ᱪᱟᱞᱟᱣ ᱞᱟᱹᱜᱤᱫ ᱛᱮ ᱠᱤᱪᱷᱩ ᱜᱟᱱ ᱱᱚᱣᱟ ᱠᱚ ᱴᱮᱱᱴ ᱠᱚ ᱟᱵᱚᱣᱟᱜ ᱡᱟᱭᱜᱟ ᱢᱮᱱᱟᱜᱼᱟ, ᱮᱱᱠᱷᱟᱱ ᱱᱚᱣᱟ ᱱᱟᱦᱟᱜ ᱵᱚᱱ ᱤᱭᱩᱡᱮᱜᱼᱟ᱾ ᱪᱮᱫᱟᱜ ᱠᱤ ᱯᱩᱭᱥᱟᱹ ᱴᱟᱠᱟ ᱦᱤᱡᱩᱜᱼᱟ, ᱠᱤᱪᱷᱩ ᱜᱟᱱ ᱜᱤᱫᱽᱨᱟᱹ ᱠᱚᱠᱚ ᱚᱞᱚᱜ ᱯᱟᱲᱦᱟᱜᱼᱟ, ᱱᱚᱰᱮ ᱥᱚᱝᱥᱛᱷᱟ ᱠᱚ ᱪᱟᱞᱟᱜ ᱠᱟᱱᱟ ᱵᱤᱵᱷᱤᱱ ᱯᱨᱚᱠᱟᱨᱟᱜ, ᱱᱚᱣᱟ ᱠᱚ ᱦᱩᱭᱩᱜᱼᱟ᱾ ᱟᱫᱚ ᱱᱚᱣᱟ ᱤᱫᱤ ᱠᱟᱛᱮ ᱜᱮ ᱩᱭᱦᱟᱹᱨ ᱛᱟᱦᱮᱸ, ᱟᱫᱚ ᱡᱮᱛᱮ ᱦᱚᱲ ᱱᱚᱜᱼᱚᱭ ᱵᱚᱱ ᱵᱟᱲᱟᱭ ᱠᱮᱫ, ᱱᱚᱣᱟ ᱵᱷᱤᱰᱤᱭᱳ ᱰᱷᱮᱨ ᱠᱷᱚᱱ ᱰᱷᱮᱨ ᱵᱚᱱ ᱥᱮᱭᱟᱨ ᱢᱟ᱾ ᱡᱟᱦᱟᱸ ᱞᱮᱠᱟ ᱟᱵᱚ ᱵᱚᱱ ᱥᱮᱭᱟᱨ ᱮᱫ ᱫᱚ, ᱢᱟᱱᱮ ᱤᱭᱟᱹᱨᱮ, ᱯᱷᱮᱥᱵᱩᱠ ᱨᱮ, ᱦᱳᱣᱟᱴᱥᱮᱯ ᱨᱮ ᱢᱮᱥᱮᱡᱽ ᱠᱚ, ᱱᱚᱜᱼᱚᱭ ᱡᱚᱠᱷᱚᱱ ᱜᱟᱞᱟᱛ ᱢᱮᱥᱮᱡᱽ ᱵᱚᱱ ᱥᱮᱭᱟᱨ ᱫᱟᱲᱮᱭᱟᱜ ᱠᱟᱱᱟ, ᱮᱱᱠᱷᱟᱱ ᱫᱚ ᱥᱟᱹᱦᱤ ᱢᱮᱥᱮᱡᱽ ᱦᱚᱸ ᱥᱮᱭᱟᱨ ᱢᱟ᱾ ᱡᱩᱫᱤ ᱟᱵᱚ ᱜᱟᱞᱟᱛ ᱢᱮᱥᱮᱡᱽ ᱵᱚᱱ ᱥᱮᱭᱟᱨ ᱫᱟᱲᱮᱭᱟᱜ ᱠᱟᱱᱟ, ᱮᱱᱠᱷᱟᱱ ᱫᱚ ᱥᱟᱹᱦᱤ ᱢᱮᱥᱮᱡᱽ ᱦᱚᱸ ᱥᱮᱭᱟᱨ ᱢᱟ ᱟᱨ ᱵᱟᱲᱟᱭ ᱦᱚᱪᱚ ᱠᱚᱢᱟ ᱠᱤ ᱵᱷᱟᱹᱭ, ᱱᱚᱣᱟ ᱫᱚ ᱵᱟᱯᱞᱟ ᱫᱚ ᱠᱮᱱᱥᱮᱞ ᱮᱱᱟ, ᱤᱱᱴᱟᱨᱠᱟᱥᱴ ᱡᱟᱦᱟᱸ ᱢᱮᱨᱮᱡᱽ ᱦᱩᱭᱩᱜ ᱠᱟᱱ ᱛᱟᱦᱮᱸ, ᱚᱱᱟ ᱫᱚ ᱠᱮᱱᱥᱮᱞ ᱮᱱᱟ᱾ ᱟᱨ ᱱᱚᱰᱮ ᱫᱚ ᱮᱠᱟᱞ ᱜᱮ ᱡᱟᱦᱮᱨ ᱜᱟᱲ ᱦᱚᱲ ᱫᱚ ᱱᱚᱣᱟ ᱫᱚ ᱵᱟᱯᱞᱟ ᱫᱚ ᱵᱟᱠᱚ ᱵᱟᱯᱞᱟ ᱦᱚᱪᱚᱭᱮᱫ ᱠᱚᱣᱟ᱾ ᱫᱤᱥᱚᱢ ᱡᱟᱦᱮᱨ ᱜᱟᱲ ᱦᱚᱲ ᱫᱚ ᱱᱚᱰᱮ ᱫᱚ ᱦᱚᱞ ᱵᱩᱠᱤᱝᱚᱜᱼᱟ᱾ ᱟᱫᱚ ᱦᱚᱞ ᱡᱟᱦᱟᱸᱭ ᱠᱚ ᱵᱩᱠᱤᱝ ᱞᱮᱫᱟ, ᱱᱩᱠᱩ ᱵᱟᱝ ᱵᱟᱲᱟᱭ ᱛᱮᱜᱮ, ᱵᱟᱝ ᱞᱟᱹᱭ ᱛᱮᱜᱮ, ᱵᱟᱥ ᱥᱟᱱᱛᱟᱲ ᱠᱚ ᱛᱟᱦᱮᱸᱜᱼᱟ ᱵᱩᱠᱤᱝ ᱠᱚ, ᱚᱱᱟ ᱠᱷᱟᱹᱛᱤᱨ ᱛᱮ ᱵᱟᱠᱚ ᱴᱷᱤᱠᱟᱹ ᱫᱟᱲᱮᱭᱟᱜ ᱛᱟᱦᱮᱸᱫ᱾ ᱟᱨ ᱱᱚᱣᱟ ᱜᱮ ᱟᱹᱞᱤᱧᱟᱜ ᱟᱯᱮ ᱥᱟᱱᱟᱢ ᱠᱚᱴᱷᱮᱱ ᱞᱟᱹᱭ ᱨᱮᱱᱟᱜ ᱫᱚ ᱢᱮᱱᱟᱜᱼᱟ᱾ ᱟᱨ ᱡᱮᱛᱮ ᱦᱚᱲ ᱴᱷᱮᱱ ᱱᱤᱭᱟᱹ ᱜᱮ ᱱᱮᱦᱚᱨ ᱢᱮᱱᱟᱜᱼᱟ ᱠᱤ ᱱᱚᱣᱟ ᱢᱮᱥᱮᱡᱽ ᱰᱷᱮᱨ ᱠᱷᱚᱱ ᱰᱷᱮᱨ ᱦᱚᱲ ᱴᱷᱮᱱ ᱥᱮᱴᱮᱨ ᱫᱚᱨᱠᱟᱨᱚᱜ ᱠᱟᱱᱟ, ᱟᱵᱚᱨᱮᱱ ᱦᱚᱲ ᱠᱚᱴᱷᱮᱱ ᱥᱮᱴᱮᱨ ᱫᱚᱨᱠᱟᱨ, ᱡᱟᱦᱟᱸᱭ ᱵᱟᱠᱚ ᱵᱟᱲᱟᱭᱟ᱾ ᱟᱨ ᱦᱮᱸ, ᱥᱟᱱᱛᱟᱲ ᱢᱩᱨᱢᱩ ᱫᱚ ᱵᱟᱝ ᱠᱟᱱᱟ ᱠᱚ, ᱱᱩᱠᱩ ᱫᱚ ᱢᱟᱦᱞᱮ ᱢᱩᱨᱢᱩ ᱠᱟᱱᱟ ᱠᱚ᱾ ᱦᱮᱸ, ᱱᱩᱠᱩ ᱫᱚ ᱥᱟᱱᱛᱟᱲ ᱥᱚᱢᱟᱡᱽ ᱢᱩᱨᱢᱩ ᱫᱚᱠᱚ ᱵᱟᱝ ᱠᱟᱱᱟ, ᱢᱟᱦᱞᱮ ᱢᱩᱨᱢᱩ᱾ ᱟᱵᱚ ᱵᱚᱱ ᱵᱟᱲᱟᱭᱟ ᱥᱟᱱᱛᱟᱲ ᱨᱮᱱᱟᱝ 12 ᱯᱟᱹᱨᱤᱥ ᱞᱟᱲᱠᱟ ᱨᱮᱦᱚᱸ ᱢᱮᱱᱟᱜᱼᱟ, ᱢᱩᱰᱟᱹ ᱨᱮᱦᱚᱸ ᱢᱮᱱᱟᱜᱼᱟ, ᱟᱨᱦᱚᱸ ᱟᱭᱢᱟ ᱡᱟᱹᱛᱤ ᱨᱮ ᱢᱮᱱᱟᱜᱼᱟ᱾ ᱟᱫᱚ ᱚᱱᱠᱟᱜᱮ ᱢᱟᱦᱞᱮ ᱢᱩᱨᱢᱩ ᱠᱟᱱᱟ ᱠᱚ ᱱᱩᱠᱩ ᱫᱚ᱾ ᱟᱨ ᱚᱱᱟ ᱛᱮᱜᱮ ᱢᱩᱨᱢᱩ ᱧᱮᱞᱛᱮ ᱦᱚᱲ ᱟᱹᱰᱤ ᱜᱟᱱ ᱠᱚ ᱩᱛᱟᱣᱟᱞᱟ ᱜᱚᱫ ᱞᱮᱱᱟ, ᱨᱟᱹᱜᱤ ᱜᱚᱫ ᱞᱮᱱᱟ ᱠᱚ᱾ ᱟᱫᱚ ᱟᱞᱚᱵᱚᱱ ᱨᱟᱹᱜᱤᱜᱼᱟ, ᱟᱞᱚᱵᱚᱱ ᱠᱟᱹᱦᱤᱥᱚᱜᱼᱟ᱾ ᱥᱚᱢᱟᱡᱽ ᱥᱟᱶᱛᱟ ᱠᱟᱹᱢᱤ ᱨᱮᱜᱮ ᱢᱮᱱᱟᱭᱟ᱾ ᱥᱚᱢᱟᱡᱽ ᱥᱟᱶᱛᱟ ᱱᱤᱭᱟᱹ ᱜᱮ ᱛᱟᱭ ᱠᱟᱹᱢᱤ ᱠᱟᱱᱟ ᱠᱤ ᱚᱠᱟᱨᱮ ᱵᱟᱹᱲᱤᱡᱚᱜ ᱠᱷᱟᱱ ᱱᱤᱦᱟᱹᱛ ᱜᱮ, ᱟᱨ ᱠᱚᱨᱚᱱᱰᱤ ᱨᱮᱢᱟ ᱩᱱᱟᱹᱜ ᱥᱚᱸᱜᱮ ᱵᱟᱹᱲᱤᱡ ᱢᱟ ᱵᱟᱝ ᱦᱩᱭᱩᱜᱼᱟ᱾ ᱪᱮᱫᱟᱜ ᱠᱤ ᱡᱮᱛᱮ ᱞᱮᱠᱟᱱᱟᱜ ᱡᱤᱱᱤᱥ ᱵᱚᱱ ᱧᱮᱞᱟ ᱠᱚᱨᱚᱱᱰᱤ ᱠᱷᱚᱱ ᱜᱮ ᱩᱪᱷᱟᱹᱱᱚᱜ ᱠᱟᱱᱟ᱾ ᱦᱮᱸ, ᱠᱚᱨᱚᱱᱰᱤ ᱡᱟᱭᱜᱟ ᱨᱮ ᱩᱱᱟᱹᱜ ᱵᱟᱹᱲᱤᱡ ᱫᱚ ᱪᱤᱠᱟᱹ ᱦᱩᱭ ᱜᱚᱫᱚᱜᱼᱟ ᱦᱟᱸᱜ? ᱟᱫᱚ ᱱᱚᱝᱠᱟ ᱠᱟᱛᱮ ᱛᱮ ᱱᱩᱠᱩ ᱫᱚ ᱟᱹᱛᱩ ᱴᱚᱞᱟ ᱠᱷᱚᱱ ᱦᱚᱸᱠᱚ ᱥᱟᱦᱟ ᱟᱠᱟᱫ ᱠᱚᱣᱟ, ᱢᱤᱫ ᱪᱟᱨᱮᱡ ᱠᱚ ᱥᱟᱦᱟ ᱟᱠᱟᱫ ᱠᱚᱣᱟ᱾ ᱱᱟᱞᱦᱟ ᱛᱩᱢᱟᱹᱞ ᱞᱟᱹᱜᱤᱫ ᱵᱟᱡᱟᱨ ᱥᱮᱫ ᱠᱚ ᱦᱮᱡ ᱟᱠᱟᱱᱟ᱾ ᱟᱫᱚ ᱱᱚᱛᱮ ᱨᱮᱜᱮ ᱢᱮᱱᱟᱜ ᱠᱚᱣᱟ᱾ ᱟᱫᱚ ᱱᱤᱛᱚᱜ ᱢᱟ ᱱᱟᱦᱟᱜ ᱡᱮᱛᱮᱱᱟᱜ ᱥᱟᱱᱛ ᱮᱱᱟ, ᱩᱱᱠᱩ ᱦᱚᱸ ᱵᱩᱡᱷᱟᱹᱣ ᱦᱩᱭᱱᱟ᱾ ᱟᱫᱚ ᱩᱱᱠᱩᱣᱟᱜ ᱠᱷᱩᱫ ᱥᱛᱷᱤᱛᱤ ᱜᱮ ᱠᱷᱟᱨᱟᱯ ᱢᱮᱱᱟᱜᱼᱟ᱾ ᱡᱟᱦᱟᱸᱭ ᱚᱲᱟᱜ ᱨᱮ ᱟᱡ ᱜᱮ ᱜᱟᱹᱞᱛᱤ ᱠᱟᱜᱼᱟ, ᱮᱱᱠᱷᱟᱱ ᱟᱨᱦᱚᱸ ᱢᱤᱫ ᱦᱚᱲ ᱪᱤᱠᱟᱹᱭ ᱥᱩᱫᱷᱟᱹᱨᱮᱭᱟ? ᱟᱫᱚ ᱯᱷᱤᱨ ᱵᱷᱤ ᱩᱱᱠᱩ ᱴᱷᱮᱱ ᱱᱮᱦᱚᱨ ᱦᱩᱭ ᱟᱠᱟᱱᱟ ᱠᱤ ᱱᱚᱣᱟ ᱵᱟᱯᱞᱟ ᱠᱚᱫᱚ ᱠᱮᱱᱥᱮᱞ ᱯᱮ, ᱟᱨ ᱠᱩᱲᱤ ᱦᱚᱯᱚᱱ ᱟᱡ ᱯᱟᱲᱦᱟᱣ ᱮᱯᱮ, ᱱᱟᱯᱟᱭ ᱛᱮ ᱡᱟᱦᱟᱸ ᱥᱮᱫ ᱟᱡ ᱪᱟᱞᱟᱜ ᱥᱟᱱᱟᱭᱮ ᱠᱟᱱᱟ ᱚᱱᱛᱮ ᱨᱮ ᱟᱡ ᱮ ᱠᱟᱹᱢᱤ ᱠᱟᱹᱥᱱᱤ ᱢᱟ ᱥᱮ ᱪᱮᱫ ᱞᱮᱠᱟ ᱥᱟᱱᱟᱭᱮ ᱠᱟᱱᱟ᱾ ᱟᱨ ᱟᱨᱚ ᱧᱮᱞ ᱠᱚᱯᱮ, ᱚᱱᱠᱟ ᱜᱮ ᱟᱵᱚ ᱢᱟᱦᱞᱮ ᱥᱚᱢᱟᱡᱽ ᱨᱮᱱ ᱠᱚᱲᱟ ᱠᱚ ᱟᱹᱰᱤ ᱜᱟᱱ ᱢᱮᱱᱟᱜ ᱠᱚᱣᱟ ᱰᱟᱺᱜᱩᱣᱟᱹ ᱛᱮ, ᱩᱱᱠᱩ ᱠᱚ ᱥᱟᱶ ᱵᱟᱯᱞᱟᱭᱮ ᱯᱮ᱾ ᱚᱞᱚᱜ ᱯᱟᱲᱦᱟᱜ ᱠᱩᱲᱤ ᱜᱤᱫᱽᱨᱟᱹ ᱠᱟᱱᱟᱭ, ᱵᱮᱥ ᱠᱚᱱᱵᱷᱮᱱᱴ ᱥᱠᱩᱞ ᱠᱷᱚᱱᱮ ᱯᱟᱲᱦᱟᱣ ᱟᱠᱟᱱᱟ, ᱱᱚᱠᱨᱤ ᱪᱟᱹᱠᱨᱤ ᱠᱚ ᱧᱟᱢ ᱢᱟ ᱟᱨ ᱟᱵᱚ ᱢᱟᱦᱞᱮ ᱥᱚᱢᱟᱡᱽ ᱨᱮᱱ ᱦᱚᱲ ᱠᱚ ᱥᱟᱶ ᱵᱟᱯᱞᱟᱜ ᱢᱟ, ᱱᱟᱯᱟᱭ ᱛᱮ ᱛᱟᱦᱮᱱ ᱢᱟ, ᱡᱤᱣᱤ ᱡᱚᱨᱟ ᱟᱛᱮ ᱛᱟᱦᱮᱱ ᱢᱟ᱾ ᱱᱩᱠᱩ ᱵᱟᱝᱜᱟᱞᱤ ᱥᱟᱶ ᱫᱚ ᱟᱞᱚᱯᱮ ᱵᱟᱯᱞᱟᱭᱮᱭᱟ᱾ ᱟᱫᱚ ᱱᱚᱝᱠᱟᱛᱮ ᱟᱠᱚᱨᱮᱱ ᱠᱟᱠᱟ ᱠᱚ ᱥᱟᱶ ᱟᱨ ᱟᱡ ᱵᱟᱵᱟ ᱥᱟᱶ ᱱᱚᱣᱟ ᱜᱟᱞᱢᱟᱨᱟᱣ ᱦᱩᱭ ᱟᱠᱟᱱᱟ᱾ ᱟᱫᱚ ᱢᱮᱱᱮ, ᱜᱤᱫᱽᱨᱟᱹᱭ ᱡᱤᱫᱮᱫ ᱛᱮ ᱟᱹᱞᱤᱧ ᱦᱚᱸ ᱱᱚᱝᱠᱟ ᱱᱚᱣᱟ ᱜᱚᱫ ᱠᱮᱫ ᱜᱮᱭᱟᱞᱮ, ᱚᱱᱟ ᱟᱹᱞᱤᱧᱟᱜ ᱦᱚᱸ ᱵᱷᱩᱞ ᱞᱤᱧ ᱮᱠᱥᱮᱯᱴ ᱮᱜᱼᱟ᱾ ᱜᱤᱫᱽᱨᱟᱹ ᱮᱠᱫᱚᱢ ᱵᱟᱭ ᱢᱟᱱᱟᱜ ᱠᱟᱱᱟ, ᱮᱠᱫᱚᱢ ᱟᱹᱞᱤᱧ ᱯᱩᱨᱟᱹᱭ ᱫᱩᱸᱫᱽᱨᱟᱹᱣᱮᱫ ᱞᱤᱧᱟ, ᱚᱱᱟ ᱛᱮᱜᱮ ᱱᱚᱝᱠᱟ ᱦᱩᱭ ᱜᱚᱫ ᱮᱱᱟ᱾ ᱟᱫᱚ ᱚᱱᱟᱛᱮ ᱡᱮᱛᱮ ᱠᱷᱚᱱ ᱢᱟᱲᱟᱝ ᱞᱟᱹᱭ ᱟᱠᱚ, ᱚᱱᱟ ᱫᱚ ᱢᱟᱦᱞᱮ ᱥᱚᱢᱟᱡᱽ ᱨᱮᱱᱟᱜ ᱠᱟᱨ, ᱢᱟᱦᱞᱮ ᱥᱚᱢᱟᱡᱽ ᱦᱚᱸ ᱟᱹᱰᱤ ᱢᱚᱛᱞᱚᱵ ᱠᱟᱲᱟ ᱥᱴᱮᱯ ᱠᱚ ᱦᱟᱛᱟᱣ ᱟᱠᱟᱫᱼᱟ᱾ ᱟᱨ ᱱᱚᱣᱟ ᱫᱚ ᱟᱯᱮ ᱞᱟᱹᱴᱤᱭᱟᱹ ᱟᱹᱛᱩ ᱪᱟᱞᱟᱣ ᱠᱟᱛᱮᱫ ᱯᱮ ᱧᱮᱞ ᱫᱟᱲᱮᱭᱟᱜᱼᱟ᱾ ᱮᱠᱫᱚᱢ ᱛᱤᱱᱟᱹᱜ ᱞᱟᱹᱴᱤᱭᱟᱹ ᱡᱟᱱᱟᱢ ᱟᱹᱛᱩ ᱠᱟᱱᱟ, ᱚᱸᱰᱮ ᱪᱟᱞᱟᱣ ᱠᱟᱛᱮᱫ ᱯᱮ ᱜᱟᱞᱢᱟᱨᱟᱣ ᱫᱟᱲᱮᱭᱟᱜᱼᱟ ᱚᱸᱰᱮ ᱢᱟᱹᱡᱷᱤ ᱢᱚᱬᱮ ᱦᱚᱲ ᱥᱟᱶ᱾ ᱟᱹᱛᱷᱟᱹᱲᱤ ᱯᱷᱮᱥᱵᱩᱠ ᱨᱮ, ᱤᱭᱩᱴᱩᱵᱽ ᱨᱮ ᱡᱟᱦᱟᱱᱟᱜ ᱜᱮ ᱟᱞᱚ ᱯᱮ ᱟᱲᱟᱜᱽ ᱢᱟ, ᱪᱮᱫᱟᱜ ᱠᱤ ᱥᱟᱢᱟᱡᱤᱠ ᱠᱟᱛᱷᱟ ᱠᱟᱱᱟ᱾ ᱟᱹᱰᱤ ᱞᱮᱠᱟ ᱨᱚᱠᱮᱴ ᱞᱮᱠᱟ ᱵᱟᱹᱲᱤᱡᱟᱜ ᱫᱚ ᱫᱷᱟᱸᱭ ᱫᱷᱟᱸᱭ ᱪᱷᱟᱨᱟᱣ ᱯᱟᱥᱱᱟᱜ ᱠᱟᱱᱟ, ᱵᱮᱥᱟᱜ ᱫᱚ ᱟᱹᱰᱤ ᱠᱚᱢ ᱦᱚᱲ ᱯᱮ ᱥᱮᱭᱟᱨᱟ᱾ ᱚᱱᱟ ᱠᱷᱟᱹᱛᱤᱨ ᱰᱷᱮᱨ ᱠᱷᱚᱱ ᱰᱷᱮᱨ ᱦᱚᱲ ᱥᱮᱭᱟᱨ ᱢᱟ᱾ ᱟᱨ ᱱᱮᱦᱚᱨ ᱛᱟᱦᱮᱱ ᱠᱟᱱᱟ, ᱡᱟᱦᱟᱱᱟᱜ ᱜᱮ ᱵᱟᱹᱲᱤᱡ ᱦᱩᱭᱩᱜ ᱢᱟᱲᱟᱝ ᱨᱮ ᱢᱤᱫ ᱫᱷᱟᱣ ᱫᱚ ᱛᱟᱵᱚᱱ ᱚᱱᱟ ᱥᱩᱨ ᱥᱟᱰᱜᱮ ᱨᱮᱱ ᱦᱚᱲ ᱥᱟᱶ ᱡᱳᱜᱟᱡᱳᱜᱽ ᱢᱟ᱾ ᱟᱨ ᱱᱤᱦᱟᱹᱛ ᱜᱮ ᱥᱚᱢᱟᱡᱽ ᱠᱟᱹᱢᱤ ᱨᱮ ᱢᱮᱱᱟᱭᱟ, ᱟᱹᱞᱤᱧ ᱦᱚᱸ ᱢᱤᱫ ᱡᱤᱢᱢᱮᱫᱟᱨᱤ ᱞᱤᱧ ᱧᱟᱢ ᱞᱮᱫᱟ ᱛᱮᱦᱮᱧ ᱱᱚᱣᱟ ᱠᱟᱹᱢᱤ ᱞᱟᱹᱜᱤᱫ᱾ ᱛᱚ ᱟᱹᱞᱤᱧᱟᱜ ᱡᱟᱦᱟᱸ ᱛᱤᱱᱟᱹᱝ ᱦᱩᱭ ᱫᱟᱲᱮᱭᱟᱜᱼᱟ, ᱟᱹᱞᱤᱧᱟᱜ ᱡᱤᱢᱢᱮᱫᱟᱨᱤ ᱞᱤᱧ ᱱᱤᱵᱷᱟᱹᱣ ᱠᱮᱜᱼᱟ᱾ ᱟᱨ ᱥᱟᱱᱟᱢ ᱠᱚᱢᱟ ᱱᱤᱭᱟᱹ ᱠᱚ ᱢᱮᱱ ᱠᱟᱛᱮ ᱜᱮ ᱟᱹᱰᱤ ᱟᱹᱰᱤ ᱥᱟᱨᱦᱟᱣ᱾ ᱟᱨ ᱫᱚᱦᱲᱟ ᱛᱤᱧ ᱞᱟᱹᱭ ᱟᱵᱚᱱ ᱠᱟᱱᱟ, ᱫᱤᱥᱚᱢ ᱡᱟᱦᱮᱨ ᱜᱟᱲ ᱨᱮ ᱵᱟᱯᱞᱟ ᱠᱮᱱᱥᱮᱞ ᱮᱱᱟ, ᱩᱱᱠᱩ ᱦᱚᱸ ᱵᱩᱡᱷᱟᱹᱣ ᱠᱮᱫ ᱠᱚᱣᱟ ᱠᱤ ᱱᱚᱣᱟ ᱫᱚ ᱵᱟᱯᱞᱟ ᱫᱚ ᱠᱮᱱᱥᱮᱞ ᱯᱮ, ᱤᱱᱴᱟᱨᱠᱟᱥᱴ ᱢᱮᱨᱮᱡᱽ ᱫᱚ ᱮᱠᱫᱚᱢ ᱟᱵᱚ ᱥᱚᱢᱟᱡᱽ ᱨᱮ ᱵᱟᱝᱟ᱾ ᱟᱫᱚ ᱡᱚᱠᱷᱚᱱ ᱜᱮ ᱵᱟᱲᱟᱭᱮᱱᱟ ᱠᱤ ᱱᱚᱣᱟ ᱫᱚ ᱢᱟᱦᱞᱮ ᱥᱚᱢᱟᱡᱽ ᱨᱮᱱ ᱠᱟᱱᱟ ᱠᱚ, ᱮᱱᱠᱷᱟᱱ ᱟᱹᱰᱤ ᱡᱟᱹᱥᱛᱤ ᱢᱮᱱ ᱦᱚᱸ ᱵᱟᱭ ᱜᱟᱱᱚᱜ ᱠᱟᱱᱟ᱾ ᱪᱮᱫᱟᱜ ᱠᱤ ᱥᱟᱱᱛᱟᱲ ᱥᱚᱢᱟᱡᱽ ᱨᱮᱱ ᱦᱚᱲ ᱠᱚ ᱛᱟᱦᱮᱸ ᱠᱚᱜᱼᱟ, ᱮᱱᱠᱷᱟᱱ ᱟᱹᱰᱤ ᱰᱷᱮᱨ ᱵᱚᱱ ᱢᱮᱱ ᱫᱟᱲᱮᱭᱟᱠᱚᱣᱟ ᱦᱩᱱᱟᱹᱝ᱾ ᱱᱩᱠᱩ ᱫᱚ ᱢᱟᱦᱞᱮ ᱥᱚᱢᱟᱡᱽ ᱨᱮᱱ ᱦᱚᱲ ᱠᱟᱱᱟ ᱠᱚ, ᱚᱱᱟᱛᱮ ᱟᱹᱰᱤ ᱰᱷᱮᱨ ᱵᱟᱝ ᱢᱮᱱ ᱠᱟᱛᱮ ᱩᱱᱠᱩ ᱫᱚ ᱱᱤᱭᱟᱹ ᱜᱮ ᱢᱮᱛᱟᱜ ᱠᱚᱣᱟ ᱠᱤ ᱵᱟᱝᱟ, ᱢᱟᱦᱞᱮ ᱥᱚᱢᱟᱡᱽ ᱛᱟᱞᱟ ᱨᱤᱱᱤᱡ ᱠᱚᱲᱟ ᱠᱚ ᱥᱟᱶ ᱜᱮ ᱵᱟᱯᱞᱟ ᱞᱮᱠᱷᱟᱱ ᱟᱹᱰᱤ ᱵᱷᱟᱹᱜᱤ ᱦᱩᱭᱩᱜᱼᱟ, ᱥᱟᱱᱛᱟᱲ ᱥᱚᱢᱟᱡᱽ ᱨᱤᱱᱤᱡ ᱫᱚ ᱵᱟᱝ ᱠᱟᱱᱟ, ᱮᱱᱠᱷᱟᱱ ᱟᱹᱰᱤ ᱡᱟᱹᱥᱛᱤ ᱢᱮᱱ ᱵᱟᱭ ᱜᱟᱱᱚᱜ ᱠᱟᱱᱟ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱡᱟᱦᱟᱸ ᱜᱮ ᱯᱷᱮᱥᱵᱩᱠ ᱨᱮ, ᱦᱳᱣᱟᱴᱥᱮᱯ ᱨᱮ ᱛᱟᱦᱮᱸᱫ ᱵᱟᱹᱲᱤᱡᱟᱜ ᱵᱚᱱ ᱥᱮᱭᱟᱨᱮᱜᱼᱟ, ᱱᱚᱣᱟ ᱠᱚ ᱥᱴᱚᱯ ᱢᱟ ᱟᱨ ᱰᱤᱞᱤᱴ ᱠᱟᱜ ᱢᱟ, ᱨᱤᱢᱩᱵᱷ ᱠᱟᱜ ᱢᱟ᱾ ᱡᱮ ᱱᱚᱣᱟ ᱠᱚᱫᱚ ᱵᱮᱣᱟᱡᱟ ᱛᱮ ᱦᱤᱡᱩᱜ ᱠᱟᱱᱟ, ᱟᱵᱚᱨᱮᱱ ᱯᱷᱤᱭᱩᱪᱟᱨᱤᱥᱴᱤᱠ ᱡᱮᱱᱟᱨᱮᱥᱚᱱ ᱠᱚ ᱧᱮᱞ ᱠᱷᱟᱱ ᱴᱷᱤᱠ ᱵᱟᱭ ᱵᱩᱡᱷᱟᱹᱜᱼᱟ᱾ ᱪᱮᱫᱟᱜ ᱠᱤ ᱵᱟᱹᱲᱤᱡᱟᱜ ᱡᱩᱫᱤᱢ ᱫᱮᱠᱷᱟᱣᱟᱭᱟ, ᱵᱟᱹᱲᱤᱡ ᱦᱚᱨ ᱜᱮ ᱪᱟᱞᱟᱜᱼᱟᱭ᱾ ᱮᱱᱠᱷᱟᱱ ᱱᱚᱣᱟ ᱢᱤᱫᱴᱤᱡ ᱩᱫᱟᱦᱚᱨᱚᱱᱮ ᱵᱟᱲᱟᱭᱟ᱾ ᱮᱱᱠᱷᱟᱱ ᱚᱱᱟ ᱠᱷᱟᱹᱛᱤᱨ ᱛᱮ ᱱᱚᱣᱟ ᱠᱚᱫᱚ ᱰᱤᱞᱤᱴ ᱢᱟ ᱟᱨ ᱵᱮᱥ ᱠᱷᱚᱱ ᱵᱮᱥ ᱵᱷᱤᱰᱤᱭᱳ ᱥᱮᱭᱟᱨ ᱢᱟ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ, ᱠᱚᱨᱚᱱᱰᱤ ᱫᱤᱥᱚᱢ ᱡᱟᱦᱮᱨ ᱜᱟᱲ ᱠᱷᱚᱱ ᱢᱟ ᱥᱟᱱᱟᱢ ᱠᱚ ᱦᱩᱞ ᱡᱚᱦᱟᱨ ᱟᱨ ᱵᱤᱫᱟᱹᱭ ᱡᱚᱦᱟᱨ᱾